ᱡᱷᱚᱛᱚ ᱠᱚ ᱥᱟᱹᱜᱩᱱ ᱫᱟᱨᱟᱢ ᱱᱚᱣᱟ ᱡᱟᱦᱮᱨᱜᱟᱲ ᱦᱟᱸᱥᱫᱟ ᱚᱯᱷᱤᱥᱤᱭᱟᱞ ᱤᱭᱩᱴᱩᱵᱽ ᱪᱮᱱᱮᱞ ᱠᱷᱚᱱᱟᱜ᱾ ᱟᱫᱚ ᱛᱮᱦᱮᱧ ᱥᱳᱥᱟᱞ ᱢᱤᱰᱤᱭᱟ ᱨᱮ ᱜᱩᱨᱞᱟᱹᱜ ᱠᱟᱱ ᱠᱟᱛᱷᱟ ᱤᱫᱤ ᱠᱟᱛᱮ ᱜᱮ ᱟᱨ ᱢᱤᱫᱴᱟᱝ ᱵᱷᱤᱰᱤᱭᱳ ᱠᱟᱛᱮ ᱥᱮᱴᱮᱨ ᱠᱟᱱᱟᱞᱤᱧ᱾ ᱟᱫᱚ ᱱᱚᱣᱟ ᱵᱷᱤᱰᱤᱭᱳ ᱧᱮᱞ ᱯᱩᱨᱟᱹᱣ ᱛᱟᱵᱚᱱ ᱯᱮ᱾ ᱴᱷᱤᱠ ᱞᱤᱧ ᱞᱟᱹᱭᱟ, ᱵᱷᱩᱞ ᱞᱤᱧ ᱞᱟᱹᱭᱟ, ᱠᱤᱱᱛᱩ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ ᱟᱨ ᱧᱮᱞ ᱯᱩᱨᱟᱹᱣ ᱩᱛᱟᱹᱨ ᱯᱮ, ᱛᱚᱵᱮᱱᱟ ᱴᱷᱤᱠᱟᱜ ᱫᱚᱯᱮ ᱵᱩᱡᱷᱟᱹᱣ ᱫᱟᱲᱮᱭᱟᱜᱼᱟ ᱠᱤ ᱵᱷᱩᱞᱟᱜ ᱯᱮ ᱵᱩᱡᱷᱟᱹᱣ ᱫᱟᱲᱮᱭᱟᱜᱼᱟ᱾ ᱵᱤᱪᱟᱹᱨ ᱫᱚ ᱟᱯᱮ ᱴᱷᱮᱱ᱾ ᱟᱫᱚ ᱡᱮ ᱰᱟᱹᱝᱨᱤ ᱡᱤᱞ ᱡᱚᱢ ᱵᱟᱠᱷᱨᱟᱛᱮ ᱟᱵᱚᱨᱮᱱ ᱦᱚᱲ ᱠᱚᱠᱚ ᱟᱨᱮᱥᱴ ᱦᱚᱪᱚᱜ ᱠᱟᱱᱟ ᱠᱚ ᱟᱨ ᱵᱟᱝ ᱠᱮᱥ ᱠᱚ ᱡᱚᱢᱮᱜᱼᱟ ᱠᱚ᱾ ᱪᱷᱟᱹᱛᱤᱠ ᱡᱟᱹᱛᱤ ᱨᱮᱢᱟ ᱦᱟᱸᱜ ᱱᱚᱣᱟ ᱢᱟ ᱱᱟᱦᱟᱜ ᱯᱚᱨᱚᱢᱯᱚᱨᱟ ᱢᱟ ᱵᱟᱹᱱᱩᱜ ᱛᱟᱠᱚᱣᱟ, ᱢᱮᱱᱠᱷᱟᱱ ᱟᱵᱚᱣᱟᱜ ᱯᱚᱨᱚᱢᱯᱚᱨᱟ ᱨᱮ ᱢᱮᱱᱟᱜᱼᱟ ᱵᱚᱸᱜᱟ ᱵᱩᱨᱩ ᱨᱮ, ᱡᱮᱦᱮᱛᱩ ᱢᱟᱱᱮ ᱢᱟᱜ ᱢᱚᱬᱮ ᱨᱮ ᱱᱟᱦᱟᱜ ᱠᱚ ᱵᱚᱸᱜᱟ ᱠᱚᱣᱟ ᱠᱚ, ᱱᱚᱣᱟ ᱠᱷᱟᱹᱛᱤᱨ ᱠᱚ ᱵᱚᱸᱜᱟ ᱠᱚᱣᱟ ᱠᱚ ᱡᱮ ᱯᱷᱩᱞ ᱢᱟ ᱱᱟᱦᱟᱜ ᱵᱟᱹᱞᱤᱧ ᱞᱟᱹᱭᱟ, ᱦᱟᱯᱮ ᱞᱤᱧ ᱞᱟᱹᱭᱟᱞᱤᱧ ᱱᱟᱦᱟᱜ᱾ ᱟᱫᱚ ᱥᱚᱦᱨᱟᱭ ᱨᱮ ᱡᱮᱦᱮᱛᱩ ᱟᱵᱚᱨᱮᱱ ᱰᱟᱹᱝᱨᱤ ᱠᱚ ᱟᱫ ᱞᱮᱱ ᱛᱮᱠᱚ ᱢᱟᱜᱽ ᱵᱚᱸᱜᱟ ᱨᱮᱵᱚᱱ ᱜᱚᱦᱚᱲ ᱟᱹᱜᱩᱭᱮᱫ ᱡᱚᱦᱚᱜ, ᱢᱟᱨᱟᱝ ᱵᱩᱨᱩ ᱟᱨ ᱰᱟᱹᱝᱨᱤ ᱠᱚ ᱯᱟᱱᱛᱮ ᱛᱮ ᱵᱟᱵᱚᱱ ᱧᱟᱢ ᱞᱮᱫ ᱠᱚ ᱡᱚᱦᱚᱜ ᱛᱮ ᱢᱟᱨᱟᱝ ᱵᱩᱨᱩ ᱟᱨ ᱡᱟᱦᱮᱨ ᱟᱭᱳ ᱠᱚ ᱟᱨ ᱰᱟᱹᱝᱨᱤ ᱠᱚ ᱨᱚᱯᱚᱲ ᱞᱮᱱ ᱛᱟᱦᱮᱸᱫ ᱠᱚ, ᱩᱱ ᱡᱚᱦᱚᱜ ᱠᱟᱛᱷᱟ ᱠᱚ ᱮᱯᱮᱢ ᱞᱮᱱ ᱛᱟᱦᱮᱸᱫ ᱡᱮ ᱰᱟᱹᱝᱨᱤ ᱠᱚ ᱞᱟᱹᱭ ᱠᱮᱜᱼᱟ ᱠᱚ ᱡᱮ ᱟᱞᱮ ᱞᱮ ᱢᱟᱱᱮ ᱢᱟᱹᱱᱢᱤ ᱟᱹᱥᱩᱞᱚᱜ ᱞᱮ ᱪᱟᱞᱟᱣ ᱞᱮᱱᱟ, ᱢᱟᱹᱱᱢᱤ ᱟᱹᱥᱩᱞ ᱞᱟᱹᱜᱤᱫ ᱵᱷᱮᱡᱟ ᱞᱮᱫ ᱞᱮ ᱛᱟᱦᱮᱸᱫ, ᱟᱫᱚ ᱟᱹᱰᱤᱜᱟᱱ ᱟᱞᱮ ᱮᱴᱠᱮᱴᱚᱬᱮ ᱞᱮ ᱧᱟᱢ ᱠᱮᱫ ᱠᱷᱟᱹᱛᱤᱨ ᱛᱮ ᱟᱞᱮ ᱛᱮᱦᱮᱧ ᱞᱮ ᱧᱤᱨ ᱟᱠᱟᱱᱟᱞᱮ᱾ ᱟᱫᱚ ᱚᱸᱰᱮ ᱢᱟᱨᱟᱝ ᱵᱩᱨᱩ ᱟᱨ ᱡᱟᱦᱮᱨ ᱟᱭᱳ ᱠᱤᱱ ᱞᱟᱹᱭ ᱠᱮᱜᱼᱟ ᱡᱮ ᱴᱷᱤᱠ ᱜᱮᱭᱟ, ᱟᱫᱚ ᱟᱹᱵᱤᱱᱟᱜ ᱠᱟᱛᱷᱟ, ᱢᱟᱱᱮ ᱟᱯᱮᱭᱟᱜ ᱠᱟᱛᱷᱟ ᱤᱧ ᱟᱸᱡᱚᱢ ᱫᱟᱲᱮᱭᱟᱜ ᱠᱟᱱᱟ, ᱢᱮᱱᱠᱷᱟᱱ ᱟᱯᱮ ᱡᱩᱫᱤ ᱵᱟᱯᱮ ᱨᱩᱣᱟᱹᱲᱟ, ᱮᱱᱠᱷᱟᱱ ᱢᱟᱹᱱᱢᱤ ᱫᱤᱥᱚᱢ ᱨᱮ ᱪᱮᱫ ᱛᱮᱠᱚ ᱪᱟᱥᱟ ᱟᱨ ᱪᱮᱫ ᱞᱮᱠᱟ ᱨᱮᱠᱚ ᱵᱟᱧᱪᱟᱜ ᱟᱠᱚ, ᱪᱮᱫ ᱠᱚ ᱡᱚᱢ ᱧᱩᱭᱟ ᱠᱚ? ᱟᱹᱰᱤ ᱠᱚᱥᱴᱚ ᱟᱠᱟᱱᱟ᱾ ᱤᱧ ᱨᱮᱱ ᱢᱟᱹᱱᱢᱤ ᱚᱠᱟ ᱞᱟᱹᱜᱤᱫ ᱤᱧ ᱵᱷᱮᱡᱟ ᱟᱠᱟᱫ ᱠᱚᱣᱟ, ᱚᱱᱟ ᱴᱳᱴᱟᱞᱤ ᱜᱮ ᱵᱚᱨᱵᱟᱫ ᱩᱛᱟᱹᱨᱚᱜ ᱛᱤᱧᱟᱹ᱾ ᱟᱫᱚ ᱟᱯᱮ ᱨᱩᱣᱟᱹᱲ ᱛᱟᱵᱚᱱ ᱯᱮ᱾ ᱟᱫᱚ ᱩᱱ ᱡᱚᱠᱷᱚᱱ ᱨᱮᱜᱮ ᱰᱟᱹᱝᱨᱤ ᱱᱚᱣᱟ ᱠᱟᱛᱷᱟ ᱠᱚ ᱢᱟᱱᱮ ᱢᱮᱱ ᱞᱮᱫ ᱛᱟᱦᱮᱸᱫ, ᱡᱩᱫᱤ ᱟᱞᱮ ᱚᱸᱰᱮ ᱵᱟᱞᱮ ᱦᱟᱨᱠᱮᱛᱚᱜᱼᱟ᱾ ᱟᱫᱚ ᱢᱟᱨᱟᱝ ᱵᱩᱨᱩ ᱢᱮᱱ ᱠᱮᱜᱼᱟ, ᱵᱟᱝᱟ, ᱵᱟᱯᱮ ᱦᱟᱨᱠᱮᱛᱚᱜᱼᱟ᱾ ᱟᱨ ᱛᱮᱦᱮᱧ ᱠᱷᱚᱱᱟᱜ ᱤᱧᱟᱹᱜ ᱠᱟᱛᱷᱟ ᱵᱟᱛᱟᱣ ᱯᱮ ᱟᱨ ᱟᱯᱮ ᱨᱩᱣᱟᱹᱲ ᱯᱮ᱾ ᱟᱨ ᱟᱯᱮᱭᱟᱜ ᱤᱡ ᱫᱟᱜ ᱪᱮᱛᱟᱱ ᱨᱮᱜᱮ ᱟᱞᱮ ᱞᱮ ᱡᱚᱢ ᱧᱩᱭᱟ ᱢᱮᱱᱛᱮ ᱠᱟᱛᱷᱟ ᱠᱤᱱ ᱮᱢᱟᱫ ᱠᱚᱣᱟ᱾ ᱚᱱᱟ ᱥᱟᱞᱟᱜ ᱛᱮ ᱟᱯᱮ ᱨᱩᱣᱟᱹᱲ ᱯᱮ ᱢᱮᱱᱛᱮ ᱠᱟᱛᱷᱟ ᱠᱤᱱ ᱮᱢᱟᱫ ᱠᱚᱣᱟ᱾ ᱟᱫᱚ ᱴᱷᱤᱠ ᱜᱮᱭᱟ, ᱰᱟᱹᱝᱨᱤ ᱠᱚ ᱢᱮᱱ ᱠᱮᱜᱼᱟ, ᱴᱷᱤᱠ ᱜᱮᱭᱟ, ᱡᱩᱫᱤ ᱟᱹᱵᱤᱱᱟᱜ ᱠᱟᱛᱷᱟ ᱛᱮᱞᱮ ᱨᱩᱣᱟᱹᱲ ᱠᱟᱱᱟ, ᱟᱞᱮ ᱡᱩᱫᱤ ᱚᱸᱰᱮ ᱠᱷᱩᱥᱤ ᱞᱮ ᱧᱟᱢᱟ, ᱮᱱᱠᱷᱟᱱ ᱢᱟᱜ ᱢᱚᱬᱮ ᱨᱮ ᱡᱮᱦᱮᱛᱩ ᱟᱞᱮ ᱠᱷᱩᱥᱤ ᱠᱟᱛᱮ ᱵᱤᱱ ᱵᱷᱮᱡᱟᱭᱮᱫ ᱞᱮᱭᱟ ᱟᱨ ᱠᱷᱩᱥᱤ ᱞᱟᱹᱜᱤᱫ ᱞᱮ ᱪᱟᱞᱟᱜ ᱠᱟᱱᱟᱞᱮ, ᱟᱹᱵᱤᱱ ᱦᱚᱸ ᱠᱟᱛᱷᱟ ᱵᱤᱱ ᱫᱚᱦᱚ ᱠᱮᱭᱟ, ᱟᱞᱮᱭᱟᱜ ᱠᱟᱛᱷᱟ ᱦᱚᱸ, ᱟᱞᱮ ᱡᱩᱫᱤ ᱠᱷᱩᱥᱤ ᱞᱮ ᱛᱟᱦᱮᱱᱟ, ᱮᱱᱠᱷᱟᱱ ᱫᱚ ᱟᱞᱮ ᱢᱟᱱᱮ 5 ᱵᱚᱪᱷᱚᱨ ᱨᱮ ᱢᱤᱫ ᱡᱚᱠᱷᱟ ᱢᱟᱜ ᱢᱚᱬᱮ ᱨᱮ ᱡᱮ ᱟᱞᱮᱭᱟᱜ ᱢᱟᱭᱟᱢ ᱛᱮ ᱟᱯᱮ ᱞᱮ ᱛᱩᱯᱩ ᱯᱮᱭᱟ ᱢᱮᱱᱛᱮ, ᱢᱟᱱᱮ ᱢᱟᱨᱟᱝ ᱵᱩᱨᱩ ᱟᱨ ᱡᱟᱦᱮᱨ ᱮᱨᱟ ᱠᱚ ᱛᱩᱯᱩ ᱠᱚᱣᱟ ᱢᱮᱱᱛᱮ᱾ ᱚᱱᱟ ᱠᱷᱟᱹᱛᱤᱨ ᱛᱮ ᱟᱵᱚ ᱫᱚ ᱰᱟᱹᱝᱨᱤ ᱵᱚᱸᱜᱟ ᱨᱮᱭᱟᱜ ᱪᱚᱞᱚᱱ ᱦᱮᱡ ᱦᱩᱭ ᱟᱠᱟᱱᱟ᱾ ᱟᱫᱚ ᱱᱚᱰᱮ ᱛᱮᱦᱮᱧ ᱪᱷᱟᱹᱛᱤᱠ ᱡᱟᱹᱛᱤ ᱟᱵᱚ ᱢᱟᱱᱮ ᱠᱚ ᱰᱟᱹᱝᱨᱤ ᱡᱤᱞ ᱡᱚᱢ ᱠᱷᱟᱹᱛᱤᱨ ᱛᱮ ᱟᱨ ᱵᱟᱝ ᱡᱚᱢᱮᱫ ᱠᱚ ᱠᱷᱟᱹᱛᱤᱨ ᱛᱮᱜᱮ ᱟᱵᱚ ᱟᱨᱮᱥᱴᱮᱫ ᱵᱚᱱᱟ ᱠᱚ᱾ ᱚᱱᱟ ᱟᱨ ᱚᱠᱚᱭ ᱥᱟᱱᱛᱟᱲ ᱠᱚᱫᱚ ᱱᱟᱦᱟᱜ ᱵᱟᱠᱚ ᱡᱚᱢᱟ ᱠᱚ, ᱡᱮᱦᱮᱛᱩ ᱱᱚᱣᱟ ᱠᱷᱟᱹᱛᱤᱨ ᱯᱨᱟᱭ ᱵᱟᱠᱚ ᱡᱚᱢᱟ ᱠᱚ, ᱟᱹᱞᱤᱧᱟᱜ ᱩᱭᱦᱟᱹᱨ ᱛᱮ᱾ ᱚᱠᱚᱭ ᱠᱚ ᱵᱟᱯᱮ ᱡᱚᱢᱟ, ᱪᱮᱫ ᱠᱷᱟᱹᱛᱤᱨ ᱵᱟᱯᱮ ᱡᱚᱢᱟ, ᱤᱱᱟᱹ ᱤᱢᱯᱚᱨᱴᱮᱱᱴ ᱡᱤᱱᱤᱥ ᱦᱚᱸ ᱵᱟᱝ ᱠᱟᱱᱟ᱾ ᱚᱠᱚᱭ ᱠᱚ ᱡᱚᱢᱮᱭᱟ ᱠᱚ, ᱪᱮᱫ ᱠᱷᱟᱹᱛᱤᱨ ᱠᱚ ᱡᱚᱢᱮᱭᱟ ᱠᱚ, ᱩᱱᱠᱩ ᱟᱠᱚᱣᱟᱜ ᱞᱟᱭᱤᱯᱷ ᱠᱚ ᱟᱠᱚ ᱡᱚᱢ ᱠᱟᱛᱮ ᱠᱚ ᱵᱟᱧᱪᱟᱜ ᱠᱟᱱᱟ, ᱚᱱᱟ ᱤᱢᱯᱚᱨᱴᱮᱱᱴ ᱡᱤᱱᱤᱥ ᱠᱟᱱᱟ᱾ ᱚᱱᱟ ᱥᱟᱞᱟᱜ ᱛᱮ ᱚᱠᱚᱭ ᱠᱚ ᱵᱟᱠᱚ ᱡᱚᱢᱮᱜᱼᱟ, ᱱᱚᱣᱟ ᱫᱚ ᱱᱚᱝᱠᱟ ᱨᱤᱡᱤᱱ ᱦᱩᱭᱩᱜ ᱠᱟᱱᱟ ᱡᱮ ᱚᱠᱚᱭ ᱠᱚ ᱵᱟᱠᱚ ᱡᱚᱢᱮᱜᱼᱟ, ᱩᱱᱠᱩ ᱫᱚ ᱰᱷᱮᱨ ᱠᱚ ᱚᱞ ᱯᱟᱲᱦᱟᱣ ᱠᱚᱜᱼᱟ, ᱪᱷᱟᱹᱛᱤᱠ ᱡᱟᱹᱛᱤ ᱨᱮ ᱪᱟᱞᱟᱣ ᱠᱟᱛᱮ ᱩᱱᱠᱩ ᱥᱟᱞᱟᱜ ᱠᱚ ᱢᱮᱲᱟ ᱢᱮᱥᱟ ᱦᱩᱭ ᱟᱠᱟᱱᱟ ᱠᱚ, ᱥᱚᱵᱩ ᱠᱤᱪᱷᱤ ᱜᱮ ᱩᱱᱠᱩ ᱥᱟᱞᱟᱜ ᱯᱩᱨᱟᱹ ᱴᱳᱴᱟᱞ ᱟᱠᱚ ᱞᱮᱠᱟ ᱠᱚ ᱵᱮᱱᱟᱣ ᱩᱛᱟᱹᱨ ᱟᱠᱟᱱᱟ᱾ ᱟᱨ ᱡᱮᱦᱮᱛᱩ ᱩᱱᱠᱩ ᱛᱚᱣᱟ ᱠᱚ ᱧᱩᱭᱮᱫᱼᱟ, ᱚᱱᱟ ᱠᱷᱟᱹᱛᱤᱨ ᱛᱮ ᱪᱷᱟᱹᱛᱤᱠ ᱡᱟᱹᱛᱤᱭᱟᱜ ᱥᱤᱥᱴᱮᱢᱮᱴᱤᱠ ᱛᱮ ᱟᱠᱚ ᱫᱚ ᱟᱭᱳ ᱵᱟᱵᱟ ᱢᱮᱱᱛᱮ ᱠᱚ ᱢᱟᱱᱮ ᱢᱟᱱᱟᱣ ᱟᱠᱟᱫ ᱠᱚᱣᱟ ᱠᱚ, ᱢᱟᱱᱮ ᱜᱚ ᱢᱟᱛᱟ ᱢᱮᱱᱛᱮ ᱠᱚ ᱢᱟᱱᱟᱣ ᱟᱠᱟᱫ ᱠᱚᱣᱟ᱾ ᱚᱱᱟ ᱠᱷᱟᱹᱛᱤᱨ ᱛᱮ ᱛᱮᱦᱮᱧ ᱩᱱᱠᱩ ᱰᱟᱹᱝᱨᱤ ᱡᱤᱞ ᱵᱟᱠᱚ ᱡᱚᱢᱮᱜᱼᱟ᱾ ᱟᱨ ᱡᱮ ᱩᱱᱠᱩ ᱦᱤᱨᱠᱟᱹᱜ ᱠᱟᱱᱟ ᱠᱚ, ᱢᱟᱱᱮ ᱟᱵᱚ ᱦᱚᱸ ᱵᱟᱵᱚᱱ ᱡᱚᱢᱟ ᱢᱮᱱᱛᱮ, ᱟᱭᱳ ᱞᱮᱠᱟᱱ ᱦᱚᱲ ᱠᱟᱱᱟ ᱠᱚ, ᱟᱵᱚ ᱠᱚ ᱟᱹᱥᱩᱞᱮᱫ ᱵᱚᱱᱟ ᱠᱚ, ᱟᱵᱚ ᱪᱟᱥᱵᱟᱥ ᱠᱚᱨᱮ ᱠᱚ ᱟᱹᱥᱩᱞᱮᱫ ᱵᱚᱱᱟ ᱠᱚ᱾ ᱢᱮᱱᱠᱷᱟᱱ ᱮᱱᱟᱱ ᱨᱮᱜᱮ ᱯᱩᱨᱟᱹ ᱢᱟᱨᱟᱝ ᱵᱩᱨᱩ ᱟᱨ ᱡᱟᱦᱮᱨ ᱮᱨᱟ ᱠᱤᱱ ᱵᱮᱱᱟᱣ ᱦᱚᱴᱚ ᱟᱠᱟᱫᱼᱟ ᱡᱮ ᱤᱧ ᱚᱠᱟ ᱦᱤᱞᱳᱜ ᱤᱧ ᱠᱷᱩᱥᱤᱧ ᱧᱟᱢᱟ, ᱮᱱ ᱦᱤᱞᱳᱜ ᱟᱢᱟᱜ 5 ᱵᱚᱪᱷᱚᱨ ᱢᱤᱫ ᱫᱷᱟᱣ ᱤᱧᱟᱹᱜ ᱢᱟᱭᱟᱢ ᱛᱤᱧ ᱩᱢ ᱯᱷᱟᱨᱪᱟ ᱢᱮᱭᱟ ᱢᱮᱱᱛᱮ ᱞᱟᱹᱭ ᱟᱠᱟᱫ᱾ ᱚᱱᱟ ᱠᱷᱟᱹᱛᱤᱨ ᱛᱮ ᱟᱵᱚ ᱰᱟᱹᱝᱨᱤ ᱡᱤᱞ ᱵᱚᱱ ᱡᱚᱢᱮᱜᱼᱟ᱾ ᱚᱱᱟ ᱛᱮᱜᱮ ᱢᱟᱜ ᱢᱚᱬᱮ ᱨᱮ ᱟᱵᱚ ᱰᱟᱹᱝᱨᱤ ᱵᱚᱱ ᱵᱚᱸᱜᱟ ᱠᱚᱣᱟ ᱢᱮᱱᱛᱮ ᱢᱮᱱᱟᱜ ᱟᱹᱜᱩᱣᱟ ᱟᱨ ᱡᱚᱢᱮᱜᱼᱟ ᱵᱚᱱ ᱢᱮᱱᱛᱮ᱾ ᱟᱫᱚ ᱱᱚᱣᱟ ᱫᱚ ᱯᱟᱯ ᱫᱚ ᱵᱟᱝ ᱠᱟᱱᱟ᱾ ᱪᱮᱫ ᱞᱮᱠᱟ ᱨᱮ ᱠᱟᱱᱟ? ᱟᱵᱚ ᱫᱚ ᱢᱤᱫᱴᱤᱡ ᱠᱟᱛᱷᱟ ᱵᱚᱦᱚᱜ ᱨᱮ ᱩᱭᱦᱟᱹᱨ ᱫᱚᱦᱚᱭ ᱛᱟᱵᱚᱱ ᱯᱮ, ᱟᱵᱚ ᱥᱟᱱᱛᱟᱲ ᱡᱟᱹᱛᱤ, ᱟᱨ ᱵᱟᱹᱛᱤ ᱫᱚ ᱪᱮᱫ ᱞᱮᱠᱟᱱᱟ ᱚᱱᱟ ᱡᱤᱱᱤᱥ ᱵᱟᱹᱧ ᱵᱟᱲᱟᱭᱟ᱾ ᱟᱵᱚ ᱥᱟᱱᱛᱟᱲ ᱡᱟᱹᱛᱤ ᱦᱚᱲ ᱠᱚ ᱡᱮ ᱟᱵᱚ ᱥᱤᱢ ᱮᱱ, ᱥᱩᱠᱨᱤ ᱮᱱᱮ, ᱢᱮᱨᱚᱢ ᱮᱱᱮ, ᱰᱟᱹᱝᱨᱤ ᱮᱱᱮ, ᱟᱵᱚ ᱫᱚ ᱡᱮ ᱪᱷᱟᱹᱛᱤᱠ ᱡᱟᱹᱛᱤ ᱞᱮᱠᱟ ᱦᱚᱨ ᱫᱷᱟᱨᱮ ᱨᱮ ᱟᱠᱟ ᱠᱟᱛᱮ, ᱠᱷᱟᱞ ᱯᱷᱟᱨᱪᱟ ᱠᱟᱛᱮ ᱟᱹᱠᱷᱨᱤᱧᱟᱵᱚᱱ, ᱠᱤ ᱟᱵᱚ ᱥᱚᱠ ᱞᱟᱹᱜᱤᱫ ᱵᱚᱱ ᱡᱚᱢᱟ, ᱠᱤ ᱱᱚᱣᱟᱛᱮ ᱵᱷᱤᱴᱟᱢᱤᱱ ᱧᱟᱢᱚᱜᱼᱟ ᱚᱱᱟ ᱠᱷᱟᱹᱛᱤᱨ ᱵᱚᱱ ᱡᱚᱢᱟ, ᱚᱱᱟ ᱫᱚ ᱵᱟᱝ ᱠᱟᱱᱟ᱾ ᱚᱠᱚᱭ ᱚᱠᱟ ᱞᱮᱠᱟ ᱠᱚ ᱵᱩᱡᱷᱟᱹᱣ ᱠᱚᱣᱟ ᱚᱱᱟ ᱤᱢᱯᱚᱨᱴᱮᱱᱴ ᱵᱟᱝ᱾ ᱤᱧ ᱚᱠᱟ ᱞᱮᱠᱟᱧ ᱩᱭᱦᱟᱹᱨ ᱟᱠᱟᱫ ᱟᱵᱚᱣᱟᱜ ᱥᱟᱶᱛᱟ ᱨᱮᱭᱟᱜ ᱠᱟᱛᱷᱟ, ᱡᱮ ᱚᱱᱟ ᱠᱟᱛᱷᱟᱧ ᱞᱟᱹᱭᱮᱜᱼᱟ᱾ ᱰᱟᱹᱝᱨᱤ ᱦᱚᱸᱵᱚᱱ ᱜᱚᱡᱮᱫ ᱠᱚᱣᱟ ᱵᱚᱸᱜᱟ ᱠᱟᱨᱛᱮ᱾ ᱵᱚᱸᱜᱟ ᱦᱚᱸᱭ ᱩᱢ ᱯᱷᱟᱨᱪᱟᱜ ᱠᱟᱱᱟ, ᱠᱟᱛᱷᱟ ᱮᱢ ᱠᱟᱣᱫᱮᱭᱟ, ᱚᱱᱟ ᱠᱷᱟᱹᱛᱤᱨ ᱟᱡ ᱦᱚᱸ ᱩᱢ ᱱᱟᱲᱠᱟᱜ ᱠᱟᱱᱟ ᱟᱨ ᱩᱢ ᱯᱷᱟᱨᱪᱟᱜ ᱠᱟᱱᱟ ᱟᱡᱟᱜ ᱢᱟᱭᱟᱢ ᱛᱮ᱾ ᱚᱱᱟ ᱥᱟᱞᱟᱜ ᱛᱮ ᱟᱵᱚ ᱯᱮᱲᱟ ᱵᱚᱱᱫᱷᱩ ᱠᱚ ᱱᱮᱣᱛᱟᱭᱮᱫ ᱵᱚᱱᱟ ᱠᱚ ᱟᱨ ᱵᱚᱸᱜᱟ ᱦᱚᱸᱠᱚ ᱩᱢ ᱯᱮ, ᱢᱟᱱᱮ ᱠᱩᱲᱟᱹᱜ ᱠᱟᱱᱟ ᱟᱨ ᱟᱵᱚ ᱦᱚᱸᱵᱚᱱ ᱠᱩᱲᱟᱹᱜ ᱠᱟᱱᱟ᱾ ᱚᱱᱟ ᱠᱷᱟᱹᱛᱤᱨ ᱛᱮᱜᱮ ᱢᱟᱱᱮ ᱡᱚᱢ ᱥᱩᱢᱩᱝ ᱞᱩᱵᱷᱚ ᱛᱮᱫᱚ ᱵᱟᱝᱟ, ᱟᱵᱚ ᱫᱚ ᱟᱵᱚᱣᱟᱜ ᱯᱚᱨᱚᱢᱯᱚᱨᱟ ᱨᱮ ᱢᱮᱱᱟᱜᱼᱟ, ᱵᱚᱸᱜᱟ ᱵᱩᱨᱩ ᱦᱚᱸᱠᱚ ᱩᱢ ᱯᱮᱨᱮᱡᱚᱜ ᱠᱟᱱᱟ, ᱢᱟᱱᱮ ᱩᱱᱠᱩ ᱦᱚᱸᱠᱚ ᱠᱩᱲᱟᱹᱜ ᱠᱟᱱᱟ ᱠᱚ ᱟᱨ ᱟᱵᱚ ᱦᱚᱸᱵᱚᱱ ᱠᱩᱲᱟᱹᱜ ᱠᱟᱱᱟ᱾ ᱥᱤᱢ, ᱥᱩᱠᱨᱤ, ᱰᱟᱹᱝᱨᱤ, ᱢᱮᱨᱚᱢ ᱡᱟᱹᱛᱤ ᱜᱮ ᱢᱮᱱᱟᱜ ᱠᱚᱣᱟ, ᱩᱱᱠᱩ ᱦᱚᱸ ᱟᱵᱚ ᱡᱷᱚᱛᱚ ᱡᱟᱭᱜᱟ ᱨᱮᱜᱮ ᱵᱚᱱ ᱵᱚᱸᱜᱟᱭᱮᱫ ᱠᱚᱣᱟ, ᱵᱚᱸᱜᱟ ᱠᱟᱛᱮ ᱜᱮᱵᱚᱱ ᱡᱚᱢᱮᱫ ᱠᱚᱣᱟ᱾ ᱛᱟᱨ ᱢᱟᱱᱮ ᱟᱵᱚ ᱦᱚᱸᱵᱚᱱ ᱠᱩᱲᱟᱹᱜ ᱠᱟᱱᱟ, ᱵᱚᱸᱜᱟ ᱵᱩᱨᱩ ᱦᱚᱸᱠᱚ ᱠᱩᱲᱟᱹᱜ ᱠᱟᱱᱟ, ᱚᱱᱟ ᱤᱫᱤ ᱠᱟᱛᱮ ᱵᱚᱱ ᱜᱚᱡᱮᱫ ᱠᱚᱣᱟ᱾ ᱛᱟᱨ ᱢᱟᱱᱮ ᱱᱩᱦᱮ ᱡᱮ ᱟᱯᱮ ᱪᱷᱟᱹᱛᱤᱠ ᱡᱟᱹᱛᱤ ᱨᱮ ᱧᱮᱞ ᱠᱚᱯᱮ, ᱢᱟᱱᱮ ᱟᱠᱚ ᱵᱚᱸᱜᱟ ᱵᱩᱨᱩ ᱵᱟᱠᱚ ᱵᱚᱸᱜᱟᱭᱟ, ᱟᱠᱚ ᱠᱚ ᱢᱮᱱᱟ ᱱᱚᱣᱟ ᱫᱚ ᱚᱱᱫᱷᱟ ᱯᱟᱹᱛᱭᱟᱹᱣ ᱠᱟᱱᱟ, ᱟᱞᱮ ᱞᱮ ᱯᱟᱹᱛᱭᱟᱹᱜ ᱠᱟᱱᱟ ᱥᱟᱱᱛᱟᱲᱟᱜ ᱵᱚᱸᱜᱟ ᱵᱩᱨᱩ ᱫᱚ ᱚᱱᱫᱷᱟ ᱯᱟᱹᱛᱭᱟᱹᱣ ᱠᱟᱱᱟ᱾ ᱢᱮᱱᱠᱷᱟᱱ ᱟᱯᱮ ᱫᱚ ᱱᱚᱣᱟ ᱠᱷᱟᱹᱛᱤᱨ ᱯᱮ ᱢᱮᱱᱮᱜᱼᱟ ᱡᱮ ᱟᱞᱮ ᱞᱮ ᱵᱚᱸᱜᱟ ᱠᱚ ᱠᱷᱟᱹᱛᱤᱨ ᱛᱮᱜᱮ ᱞᱮ ᱚᱱᱫᱷᱟ ᱯᱟᱹᱛᱭᱟᱹᱣ ᱠᱟᱱᱟ ᱟᱨ ᱞᱮ ᱜᱚᱡᱮᱫ ᱠᱚᱣᱟᱞᱮ, ᱚᱱᱟ ᱫᱚ ᱯᱟᱯ ᱠᱟᱱᱟ᱾ ᱢᱟᱱᱮ ᱵᱚᱸᱜᱟ ᱛᱤᱥ ᱦᱚᱸ ᱵᱟᱭ ᱠᱷᱚᱡᱚᱜ ᱠᱟᱱᱟ ᱢᱟᱭᱟᱢᱮ ᱡᱚᱢᱟ ᱢᱮᱱᱛᱮ᱾ ᱠᱤᱱᱛᱩ ᱟᱯᱮ ᱦᱚᱸ ᱱᱤᱡᱮ ᱪᱤᱱᱛᱟᱹᱭ ᱯᱮ ᱡᱮ ᱟᱯᱮ ᱦᱚᱸ ᱫᱚᱯᱮ ᱵᱷᱩᱞᱮᱜᱼᱟ᱾ ᱪᱮᱫ ᱞᱮᱠᱟ ᱨᱮ? ᱥᱤᱢ, ᱢᱮᱨᱚᱢ, ᱰᱟᱹᱝᱨᱤ ᱡᱷᱚᱛᱚ ᱠᱚᱯᱮ ᱢᱟᱱᱮ ᱜᱚᱡᱮᱫ ᱠᱚᱣᱟ ᱯᱮ᱾ ᱢᱮᱱᱫᱚ ᱢᱮᱨᱚᱢ ᱠᱟᱛᱷᱟᱧ ᱢᱮᱱᱟ, ᱢᱮᱨᱚᱢ ᱟᱯᱮ ᱯᱨᱚᱛᱮᱠ ᱫᱤᱱ ᱜᱮ, ᱢᱟᱱᱮ ᱚᱠᱟ ᱫᱤᱱ ᱯᱷᱟᱸᱠᱟ ᱫᱚ ᱵᱟᱝ, ᱯᱨᱚᱛᱮᱠ ᱫᱤᱱ ᱨᱮᱜᱮ ᱢᱟᱱᱮ ᱟᱯᱮ ᱥᱚᱦᱚ ᱥᱚᱦᱚ ᱢᱮᱨᱚᱢ ᱯᱮ ᱟᱠᱟ ᱠᱟᱛᱮ ᱜᱚᱡᱮᱫ ᱠᱚᱛᱮ ᱯᱮ ᱟᱨ ᱯᱮ ᱩᱱᱠᱩ ᱡᱤᱞ ᱯᱮ ᱡᱚᱢᱮᱜᱼᱟ᱾ ᱢᱟᱱᱮ ᱟᱹᱰᱤ ᱜᱟᱱ ᱟᱞᱮ ᱦᱚᱲᱢᱚ ᱞᱟᱹᱜᱤᱫ ᱯᱨᱚᱯᱷᱤᱴ ᱧᱟᱢᱚᱜ ᱠᱟᱱᱟ᱾ ᱱᱚᱣᱟ ᱫᱚ ᱪᱮᱫ ᱯᱟᱯ ᱵᱟᱝ ᱠᱟᱱᱟ? ᱱᱚᱣᱟ ᱫᱚ ᱯᱟᱯ ᱵᱟᱝ ᱠᱟᱱᱟ ᱥᱮ ᱵᱷᱩᱞ ᱵᱟᱝ ᱠᱟᱱᱟ? ᱡᱮ ᱟᱞᱮ ᱫᱚ ᱢᱮᱨᱚᱢ ᱵᱚᱸᱜᱟ ᱠᱟᱛᱮ ᱞᱮ ᱡᱚᱢᱮᱫ ᱠᱚᱣᱟ, ᱟᱠᱚ ᱦᱚᱸᱠᱚ ᱯᱩᱨᱟᱹᱜ ᱠᱟᱱᱟ, ᱟᱞᱮ ᱦᱚᱸᱞᱮ ᱯᱩᱨᱟᱹᱜ ᱠᱟᱱᱟ, ᱠᱤᱱᱛᱩ ᱟᱯᱮ ᱫᱚ ᱟᱠᱟ ᱠᱟᱛᱮ ᱠᱷᱟᱞ ᱠᱟᱛᱮ ᱯᱮ ᱜᱚᱡᱮᱫ ᱠᱚᱛᱮ ᱯᱮ ᱡᱚᱢᱮᱫ ᱠᱚᱣᱟ ᱯᱮ᱾ ᱱᱚᱣᱟ ᱵᱷᱩᱞ ᱵᱟᱝ ᱠᱟᱱᱟ? ᱥᱤᱢ, ᱫᱤᱱ ᱦᱤᱞᱳᱜ ᱟᱯᱮ ᱵᱤᱦᱟ ᱵᱟᱯᱞᱟ ᱨᱮ ᱢᱟᱨᱟᱝ ᱢᱟᱨᱟᱝ ᱥᱚᱦᱚ ᱥᱚᱦᱚ ᱠᱚ ᱱᱚᱣᱟ ᱥᱤᱢ ᱜᱚᱡ ᱠᱟᱛᱮ ᱯᱮ ᱡᱚᱢᱮᱫ ᱠᱚᱣᱟ᱾ ᱟᱞᱮ ᱫᱚ ᱯᱮᱲᱟ ᱵᱚᱱᱫᱷᱩ ᱠᱚ ᱦᱮᱡ ᱞᱮᱱᱠᱷᱟᱱ ᱞᱮ ᱜᱚᱡᱮᱫ ᱠᱚᱣᱟᱞᱮ᱾ ᱟᱨ ᱵᱟᱝ, ᱢᱟᱱᱮ ᱵᱚᱸᱜᱟ ᱟᱠᱟᱨ ᱛᱮᱞᱮ ᱵᱚᱸᱜᱟᱭᱮᱫ ᱠᱚᱣᱟᱞᱮ ᱟᱨ ᱞᱮ ᱡᱚᱢᱮᱫ ᱠᱚᱣᱟᱞᱮ᱾ ᱢᱟᱱᱮ ᱵᱟᱨ ᱯᱟᱨᱟ ᱵᱚᱸᱜᱟ ᱵᱩᱨᱩ ᱛᱮᱦᱚᱸ ᱠᱚ ᱠᱩᱲᱟᱹᱜ, ᱢᱟᱱᱮ ᱪᱮᱫ ᱠᱚ ᱢᱮᱱᱟ, ᱚᱠᱚᱭ ᱱᱚᱣᱟ ᱯᱨᱤᱛᱷᱤᱵᱤ ᱨᱮ ᱟᱹᱜᱩ ᱟᱠᱟᱫ ᱞᱮᱭᱟᱭ, ᱱᱚᱣᱟ ᱢᱟᱹᱱᱢᱤ ᱡᱟᱱᱟᱢ ᱮ ᱮᱢ ᱟᱠᱟᱫ ᱞᱮᱭᱟ, ᱩᱱᱤ ᱦᱚᱸᱞᱮ ᱠᱷᱩᱥᱤ ᱦᱚᱪᱚᱭᱮ ᱠᱟᱱᱟ, ᱚᱱᱟ ᱥᱟᱶᱛᱮ ᱟᱞᱮ ᱦᱚᱸᱞᱮ ᱠᱷᱩᱥᱤ ᱨᱮ ᱛᱟᱦᱮᱱ ᱠᱟᱱ ᱞᱟᱹᱜᱤᱫ ᱛᱮᱞᱮ ᱡᱚᱢᱮᱜᱼᱟ ᱞᱮ᱾ ᱟᱨ ᱦᱩᱭᱱᱟ ᱟᱠᱚ, ᱰᱟᱹᱝᱨᱤ ᱠᱟᱛᱷᱟᱧ ᱢᱮᱱᱟ, ᱰᱟᱹᱝᱨᱤ ᱟᱠᱚ ᱢᱮᱱᱮᱜᱼᱟ ᱠᱚ ᱰᱟᱹᱝᱨᱤ ᱡᱤᱞ ᱡᱚᱢ ᱫᱚ ᱯᱟᱯ ᱠᱟᱱᱟ᱾ ᱟᱨ ᱟᱠᱚ ᱧᱮᱞ ᱠᱚᱯᱮ, ᱰᱟᱹᱝᱨᱤ ᱛᱚᱣᱟ ᱠᱚ ᱧᱩᱭᱟ, ᱰᱟᱹᱝᱨᱤ ᱛᱚᱣᱟ᱾ ᱢᱮᱱᱫᱚ ᱟᱯᱮ ᱜᱮ ᱱᱤᱡᱮ ᱠᱚ ᱢᱚᱱᱮ ᱠᱚ ᱪᱤᱱᱛᱟᱹᱭ ᱯᱮ, ᱢᱤᱫᱴᱤᱡ ᱦᱚᱯᱚᱱ ᱩᱱᱤ ᱵᱟᱝ ᱱᱩᱱᱩ ᱦᱚᱪᱚ ᱠᱟᱛᱮ, ᱱᱟᱥᱮᱱᱟᱜ ᱠᱚ ᱱᱩᱱᱩ ᱤᱸᱜᱩᱞ ᱧᱚᱜ ᱦᱚᱪᱚ ᱠᱟᱭ ᱛᱮ ᱩᱱᱤ ᱢᱤᱫ ᱥᱟᱭᱤᱰ ᱨᱮᱠᱚ ᱫᱚᱦᱚ ᱠᱟᱭᱟ ᱠᱚ, ᱚᱱᱟ ᱛᱚᱣᱟ ᱡᱷᱚᱛᱚ ᱠᱚ ᱫᱩᱦᱟᱹᱣ ᱩᱰᱩᱠᱟ᱾ ᱛᱟ ᱢᱟᱱᱮ ᱟᱡᱤᱡ, ᱢᱟᱱᱮ ᱮᱸᱜᱟ ᱦᱚᱯᱚᱱᱟᱜ ᱫᱩᱞᱟᱹᱲ ᱨᱮ ᱟᱠᱚ ᱪᱮᱫ ᱞᱮᱠᱟ ᱜᱟᱸᱰᱮ ᱠᱚ ᱛᱟᱦᱮᱱ ᱠᱟᱱᱟ, ᱱᱤᱡᱮ ᱠᱚ ᱪᱤᱱᱛᱟᱹᱭ ᱯᱮ᱾ ᱡᱮ ᱟᱠᱚ ᱚᱱᱟ ᱛᱚᱣᱟ ᱠᱚ ᱧᱩᱭᱟᱠᱚ, ᱩᱱᱤ ᱮᱸᱜᱟᱛ ᱛᱮᱫ ᱦᱟᱹᱱᱤ ᱛᱚ ᱜᱤᱫᱽᱨᱟᱹ ᱦᱚᱸ ᱵᱟᱭ ᱱᱩᱱᱩ ᱫᱟᱲᱮᱭᱟᱜ ᱠᱟᱱᱟ, ᱥᱮ ᱱᱩᱭ ᱜᱤᱫᱽᱨᱟᱹ ᱚᱱᱟ ᱟᱡ ᱫᱟᱠᱟ ᱦᱚᱸ ᱵᱟᱭ ᱡᱚᱢ ᱫᱟᱲᱮᱭᱟᱜ ᱠᱟᱱᱟ᱾ ᱟᱯᱮ ᱱᱤᱡᱮ ᱠᱚ ᱪᱤᱱᱛᱟᱹ, ᱢᱟᱹᱱᱢᱤ ᱡᱟᱱᱟᱢ ᱦᱤᱥᱟᱹᱵ ᱛᱮ ᱪᱤᱱᱛᱟᱹᱭ ᱯᱮ, ᱱᱤᱡᱮᱨ ᱨᱮᱱ ᱜᱤᱫᱽᱨᱟᱹ ᱡᱩᱫᱤ, ᱢᱟᱱᱮ ᱟᱢᱤᱡ ᱜᱤᱫᱽᱨᱟᱹ ᱵᱟᱝ ᱱᱩᱱᱩ ᱠᱟᱛᱮ ᱮᱴᱟᱜ ᱦᱚᱲᱮ ᱱᱩᱱᱩᱭᱟ, ᱟᱨ ᱟᱢᱤᱡ ᱜᱤᱫᱽᱨᱟᱹ ᱫᱚ ᱚᱸᱰᱮ ᱨᱟᱜᱟᱭ, ᱮᱱᱠᱷᱟᱱ ᱟᱢ ᱢᱟᱹᱱᱢᱤ ᱦᱤᱥᱟᱹᱵ ᱛᱮ ᱪᱤᱱᱛᱟᱹᱭ ᱢᱮᱥᱮ, ᱛᱤᱱᱟᱹᱜ ᱠᱚᱥᱴᱚᱣᱟᱱ ᱡᱤᱵᱚᱱ ᱠᱟᱱᱟ᱾ ᱮᱱᱠᱷᱟᱱ ᱩᱱᱠᱩ ᱦᱚᱸᱛᱚ ᱠᱚᱥᱴᱚᱜ ᱠᱟᱱᱟ ᱠᱚ ᱥᱮ, ᱩᱱᱠᱩ ᱵᱟᱠᱚ ᱠᱚᱥᱴᱚᱜ ᱠᱟᱱᱟ? ᱟᱪᱪᱷᱟ, ᱟᱠᱚ ᱫᱚ ᱛᱚᱣᱟ ᱠᱚ ᱧᱩᱭᱟ ᱢᱮᱱᱛᱮ ᱩᱱᱠᱩ ᱫᱚ ᱩᱱᱠᱩᱣᱟᱜ ᱠᱚᱥᱴᱚ ᱵᱟᱠᱚ ᱧᱮᱞ ᱧᱟᱢᱮᱜᱼᱟ, ᱛᱤᱱᱟᱹᱜ ᱠᱚᱥᱴᱚᱜ ᱠᱟᱱᱟ ᱠᱚ ᱢᱮᱱᱛᱮ᱾ ᱠᱤᱱᱛᱩ ᱟᱵᱚ ᱫᱚ ᱱᱚᱰᱮ ᱡᱷᱚᱛᱚ ᱦᱚᱲ ᱠᱩᱲᱟᱹᱜ ᱞᱟᱹᱜᱤᱫ ᱛᱮᱵᱚᱱ ᱵᱚᱸᱜᱟᱭᱟ, ᱟᱵᱚ ᱫᱚ ᱯᱟᱯᱮᱜᱼᱟ ᱵᱚᱱ, ᱟᱵᱚ ᱫᱚ ᱱᱚᱣᱟ ᱫᱚ ᱠᱨᱟᱭᱤᱢ ᱵᱚᱱ ᱠᱟᱹᱢᱤᱭᱮᱜᱼᱟ᱾ ᱟᱨ ᱟᱵᱚᱨᱮᱱ ᱠᱤᱪᱷᱩ ᱥᱟᱱᱛᱟᱲ ᱠᱚ ᱢᱮᱱᱟᱜ ᱠᱚ ᱛᱟᱵᱚᱱᱟ, ᱱᱚᱣᱟ ᱰᱟᱹᱝᱨᱤ ᱡᱤᱞ ᱠᱚ, ᱢᱟᱱᱮ ᱜᱚᱡ ᱰᱟᱹᱝᱨᱤ ᱡᱤᱞ ᱠᱚᱠᱚ ᱡᱚᱢᱮᱜᱼᱟ ᱠᱚ᱾ ᱚᱱᱟ ᱦᱚᱸ ᱟᱹᱞᱤᱧ ᱯᱟᱦᱴᱟ ᱛᱮ ᱴᱷᱤᱠ ᱜᱮᱞᱤᱧ ᱢᱚᱱᱮᱭᱟ᱾ ᱪᱮᱫ ᱞᱮᱠᱟᱨᱮ? ᱡᱮ ᱟᱵᱚᱣᱟᱜ ᱥᱨᱤᱥᱴᱤ ᱜᱮ ᱚᱱᱠᱟᱱᱟ᱾ ᱢᱤᱫ ᱦᱚᱲᱮ, ᱡᱮ ᱵᱟᱠᱚ ᱢᱮᱱᱟ ᱠᱚ ᱚᱱᱟ ᱵᱤᱜᱽᱜᱟᱱ ᱵᱚᱦᱤ ᱨᱮ ᱢᱮᱱᱟᱜᱼᱟ, ᱢᱮᱨᱚᱢ ᱫᱚ ᱜᱷᱟᱥᱮ ᱡᱚᱢᱟ, ᱟᱨ ᱜᱷᱟᱥ ᱫᱚ ᱢᱮᱨᱚᱢᱮ ᱡᱚᱢᱟ, ᱢᱮᱨᱚᱢ ᱫᱚ ᱛᱟᱹᱨᱩᱵᱮ ᱡᱚᱢᱟ, ᱛᱟᱹᱨᱩᱵ ᱫᱚ ᱱᱚᱝᱠᱟ ᱠᱚ ᱡᱚᱢ ᱠᱚᱣᱟ᱾ ᱱᱚᱝᱠᱟ ᱥᱤᱥᱴᱮᱢᱮᱴᱤᱠ ᱢᱮᱱᱟᱜᱼᱟ, ᱯᱨᱤᱛᱷᱤᱵᱤ ᱨᱮ ᱜᱩᱞᱟᱹᱭ ᱟᱠᱟᱨ ᱢᱮᱱᱟᱜᱼᱟ᱾ ᱚᱱᱠᱟ ᱜᱮ ᱜᱚᱡ ᱮᱱᱟ ᱰᱟᱹᱝᱨᱤ ᱠᱤ ᱜᱚᱡ ᱮᱱᱟ ᱰᱟᱹᱝᱨᱤ, ᱟᱠᱚ ᱚᱱᱟ ᱤᱫᱤ ᱠᱟᱛᱮ ᱠᱚ ᱛᱚᱯᱟ ᱠᱟᱛᱮ ᱢᱟᱱᱮ ᱥᱮᱱᱴᱚᱜᱼᱟ ᱢᱮᱴᱚᱜᱼᱟ ᱫᱩᱱᱤᱭᱟᱹ ᱢᱟᱱᱮ ᱤᱭᱟᱹᱭᱮᱫᱼᱟ ᱠᱚ᱾ ᱟᱠᱚ ᱡᱚᱢ ᱠᱮᱜᱼᱟ ᱠᱚ, ᱥᱟᱯᱷᱟᱭᱮᱱᱟ᱾ ᱡᱮ ᱵᱷᱟᱲᱮ ᱟᱵᱚ ᱡᱟᱦᱟᱱᱟᱜ ᱦᱳᱴᱮᱞ ᱨᱮ ᱢᱚᱱᱮ ᱠᱚᱨᱚ, ᱦᱳᱴᱮᱞ ᱨᱮ ᱫᱟᱠᱟ ᱵᱚᱱ ᱡᱚᱡᱚᱢ ᱵᱚᱱ ᱪᱟᱞᱟᱣ ᱠᱟᱱᱟ᱾ ᱚᱸᱰᱮ ᱥᱚᱠᱛᱚ ᱫᱟᱠᱟ, ᱢᱟᱱᱮ ᱢᱤᱫ ᱦᱚᱲ ᱢᱤᱫᱴᱟᱝ ᱫᱟᱠᱟ ᱛᱤᱱᱟᱹᱜ ᱡᱚᱢᱟᱭ ᱤᱱᱟᱹᱜ ᱚᱰᱟᱨ ᱠᱮᱜᱼᱟᱭ, ᱡᱚᱢ ᱡᱚᱢ ᱛᱮ ᱵᱟᱭ ᱪᱟᱵᱟ ᱫᱟᱲᱮᱭᱟᱫᱟ᱾ ᱟᱪᱪᱷᱟ, ᱚᱱᱟ ᱫᱟᱠᱟ ᱪᱟᱯᱟᱫ ᱠᱮᱫᱟᱭ᱾ ᱡᱩᱫᱤ ᱵᱟᱝ ᱪᱟᱯᱟᱫ ᱠᱟᱛᱮ ᱚᱸᱰᱮ ᱟᱨ ᱢᱤᱫ ᱦᱚᱲ ᱨᱮᱸᱜᱮᱡ ᱦᱚᱲ ᱪᱟᱞᱟᱣ ᱠᱟᱛᱮ ᱱᱚᱣᱟ ᱫᱟᱠᱟᱭ ᱡᱚᱢ ᱠᱮᱜᱼᱟ, ᱵᱷᱩᱞ ᱫᱚ ᱪᱮᱫ ᱠᱟᱱᱟ? ᱟᱨ ᱢᱤᱫ ᱦᱚᱲ ᱞᱟᱡ ᱵᱤᱭᱮᱱᱟ ᱥᱮ, ᱩᱱᱤ ᱵᱟᱭ ᱯᱟᱯ ᱞᱮᱜᱼᱟ ᱦᱟᱹᱱᱤ ᱟᱹᱭᱴᱷᱟᱹ ᱡᱚᱢ ᱠᱟᱛᱮ᱾ ᱴᱷᱤᱠ ᱜᱮᱭᱟ, ᱱᱩᱭ ᱢᱟ ᱜᱚᱡ ᱰᱟᱹᱝᱨᱤ ᱠᱟᱱᱟᱭ, ᱱᱩᱭ ᱢᱟ ᱛᱚ ᱢᱟᱱᱮ ᱡᱤᱣᱤ ᱢᱟ ᱵᱟᱠᱚ ᱜᱚᱡ ᱟᱠᱟᱫᱮᱭᱟ, ᱜᱚᱡ ᱰᱟᱹᱝᱨᱤ ᱠᱟᱱᱟᱭ, ᱡᱚᱢ ᱠᱮᱫᱮᱭᱟ ᱠᱚ, ᱪᱮᱫ ᱦᱚᱸ ᱯᱨᱚᱵᱞᱮᱢ ᱦᱚᱸ ᱵᱟᱝᱟ, ᱚᱠᱚᱭᱟᱜ ᱠᱷᱮᱛᱤ ᱵᱟᱝᱟ, ᱥᱮ ᱵᱟᱠᱚ ᱫᱟᱞ ᱜᱚᱡ ᱟᱠᱟᱫᱮᱭᱟ ᱥᱮ ᱵᱟᱠᱚ ᱪᱤᱠᱟᱹ ᱟᱠᱟᱫᱮᱭᱟ ᱠᱚ᱾ ᱟᱨ ᱟᱵᱚ ᱥᱟᱱᱛᱟᱲ ᱦᱚᱲ ᱢᱟ ᱵᱟᱠᱚ ᱜᱚᱡ ᱠᱚᱣᱟ ᱰᱟᱹᱝᱨᱤ, ᱪᱮᱫᱟᱜ ᱥᱮ ᱟᱹᱞᱤᱧᱟᱜ ᱥᱤᱥᱴᱮᱢᱮᱴᱤᱠ ᱛᱮ ᱟᱨ ᱟᱹᱞᱤᱧ ᱞᱤᱧ ᱧᱮᱞ ᱟᱠᱟᱫᱼᱟ, ᱚᱠᱚᱭ ᱯᱨᱚᱠᱨᱤᱛ ᱨᱮ ᱪᱟᱹᱰᱤᱭᱟᱹ ᱠᱟᱛᱮ ᱰᱟᱹᱝᱨᱤ ᱠᱚ ᱪᱟᱹᱰᱤᱭᱟᱹ ᱠᱟᱠᱚᱣᱟ ᱠᱚ, ᱟᱨ ᱚᱸᱰᱮ ᱡᱩᱫᱤ ᱛᱚᱞ ᱜᱚᱡ ᱮᱱᱟᱭ ᱠᱤ ᱫᱟᱞ ᱜᱚᱡ ᱠᱮᱫᱮᱭᱟ ᱠᱚ, ᱚᱸᱰᱮ ᱩᱱᱤ ᱢᱟᱱᱮ ᱛᱤᱱᱟᱹᱜ ᱜᱟᱱ ᱮᱨᱤᱭᱟ ᱪᱚᱭ ᱫᱟᱬᱟ ᱠᱟᱛᱮ ᱦᱚᱴᱚᱜ ᱨᱮ ᱵᱟᱵᱮᱨ ᱨᱮ ᱟᱠᱟ ᱡᱚᱝᱟ ᱟᱨ ᱮᱨᱤᱭᱟ ᱫᱟᱬᱟ ᱠᱟᱛᱮ ᱠᱚᱠᱚᱭ ᱪᱟᱞᱟᱜᱼᱟ ᱡᱮ ᱚᱱᱟ ᱯᱟᱯ ᱨᱮᱭᱟᱜ ᱢᱩᱠᱛᱚ ᱠᱷᱟᱹᱛᱤᱨ ᱛᱮ᱾ ᱟᱵᱚᱨᱮᱱ ᱦᱚᱲ ᱠᱚᱫᱚ ᱰᱟᱹᱝᱨᱤ ᱠᱚᱫᱚ ᱵᱟᱠᱚ ᱫᱟᱞ ᱜᱚᱡᱮᱫ ᱠᱚᱣᱟ ᱥᱮ ᱵᱟᱠᱚ ᱜᱚᱡᱮᱫ ᱠᱚᱣᱟ ᱠᱚ᱾ ᱟᱵᱚᱣᱟᱜ ᱥᱟᱱᱛᱟᱲ ᱞᱟᱭᱤᱯᱷ ᱨᱮᱫᱚ ᱰᱟᱹᱝᱨᱤ ᱫᱚ ᱜᱚᱡ ᱫᱚ ᱟᱹᱰᱤ ᱢᱟᱨᱟᱝ ᱯᱟᱯ ᱠᱟᱱᱟ᱾ ᱟᱵᱚ ᱫᱚ ᱵᱚᱸᱜᱟ ᱵᱩᱨᱩ ᱩᱢ ᱢᱟᱱᱮ ᱟᱠᱚ ᱠᱚ ᱠᱩᱲᱟᱹᱜ ᱡᱚᱦᱚᱜ ᱜᱮᱵᱚᱱ ᱜᱚᱡᱮᱫ ᱠᱚᱣᱟ, ᱩᱱ ᱡᱚᱦᱚᱜ ᱫᱚ ᱯᱟᱯ ᱫᱚ ᱵᱟᱝ ᱠᱟᱱᱟ᱾ ᱟᱨ ᱜᱚᱡ ᱰᱟᱹᱝᱨᱤ ᱡᱤᱞ ᱜᱮᱠᱚ ᱡᱚᱢᱮᱜᱼᱟ, ᱜᱚᱡ ᱠᱟᱛᱮ ᱫᱚ ᱵᱟᱠᱚ ᱡᱚᱢᱮᱫ ᱠᱚᱣᱟ᱾ ᱟᱫᱚ ᱱᱚᱝᱠᱟᱱ ᱠᱷᱮᱛᱨᱚ ᱨᱮ ᱟᱵᱚᱨᱮᱱ ᱥᱟᱱᱛᱟᱲ ᱦᱚᱲ ᱠᱚ ᱟᱨᱮᱥᱴ ᱦᱚᱪᱚᱜ ᱠᱟᱱᱟ, ᱟᱹᱰᱤ ᱫᱩᱠ ᱠᱟᱛᱷᱟ ᱵᱩᱡᱷᱟᱹᱜ ᱠᱟᱱᱟ᱾ ᱯᱨᱚᱠᱨᱤᱛ ᱨᱮᱫᱚ ᱟᱵᱚ ᱟᱵᱚᱛᱮ ᱵᱟᱵᱚᱱ ᱥᱟᱢᱴᱟᱣ ᱠᱟᱱᱟ, ᱵᱟᱵᱚᱱ ᱡᱩᱢᱤᱫᱚᱜ ᱠᱟᱱᱟ, ᱟᱨ ᱱᱚᱝᱠᱟᱱᱟᱜ ᱠᱟᱛᱷᱟ ᱠᱚ ᱟᱵᱚ ᱟᱠᱚ ᱥᱟᱞᱟᱜ ᱵᱟᱵᱚᱱ ᱥᱮᱭᱟᱨ ᱫᱟᱲᱮᱭᱟᱜ ᱠᱟᱱᱟ, ᱟᱨ ᱱᱚᱣᱟ ᱠᱚ ᱵᱟᱵᱚᱱ ᱴᱮᱠᱟᱣ ᱫᱟᱨᱟᱢ ᱦᱚᱪᱚ ᱤᱭᱟᱹᱭᱮᱫ ᱠᱚᱣᱟ᱾ ᱚᱱᱟ ᱠᱷᱟᱹᱛᱤᱨ ᱛᱮ ᱟᱵᱚ ᱵᱚᱱ ᱦᱚᱭᱨᱟᱱᱚᱜ ᱠᱟᱱᱟ, ᱠᱮᱥ ᱵᱚᱱ ᱡᱚᱢᱮᱜᱼᱟ᱾ ᱟᱨ ᱟᱵᱚ ᱛᱤᱱ ᱵᱷᱳᱨ ᱟᱵᱚ ᱵᱟᱵᱚᱱ ᱡᱩᱢᱤᱫᱚᱜᱼᱟ, ᱩᱱ ᱵᱷᱳᱨ ᱱᱚᱝᱠᱟ ᱜᱮ ᱱᱟᱦᱟᱜ ᱵᱚᱱ ᱛᱟᱦᱮᱱᱟ᱾ ᱟᱨ ᱡᱟᱦᱮᱨ ᱨᱮ ᱵᱚᱸᱜᱟᱜ ᱠᱟᱱᱟ ᱠᱚ, ᱩᱠᱩ ᱩᱠᱩ ᱛᱮᱠᱚ ᱵᱚᱸᱜᱟᱜ ᱠᱟᱱᱟ, ᱥᱟᱢᱱᱟ ᱥᱚᱫᱚᱨ ᱵᱚᱸᱜᱟ ᱫᱚᱨᱠᱟᱨ᱾ ᱟᱞᱮ ᱯᱚᱨᱚᱢᱯᱚᱨᱟ ᱨᱮ ᱢᱮᱱᱟᱜᱼᱟ, ᱡᱩᱠᱛᱤ ᱛᱚᱨᱠᱚ ᱦᱩᱭᱩᱜ ᱫᱚᱨᱠᱟᱨ ᱠᱟᱱᱟ᱾ ᱟᱯᱮ ᱵᱟᱯᱮ ᱡᱚᱢᱟ, ᱟᱯᱮᱭᱟᱜ ᱠᱟᱱᱟ, ᱟᱞᱮ ᱞᱮ ᱡᱚᱢᱟ, ᱟᱞᱮᱭᱟᱜ ᱠᱟᱱᱟ᱾ ᱩᱱᱠᱩ ᱢᱩᱥᱞᱤᱢ ᱦᱚᱲ ᱠᱚ ᱡᱚᱢᱮᱜᱼᱟ ᱠᱚ, ᱩᱱᱠᱩ ᱢᱟᱱᱟ ᱠᱚᱯᱮ ᱥᱮ᱾ ᱩᱱᱠᱩ ᱦᱟᱴ ᱵᱟᱴ ᱨᱮᱠᱚ ᱟᱹᱠᱷᱨᱤᱧᱟ ᱠᱚ, ᱛᱚ ᱩᱱᱠᱩ ᱦᱚᱸ ᱪᱟᱞᱟᱣ ᱠᱟᱛᱮ ᱠᱚ ᱡᱚᱢᱮᱜᱼᱟ ᱠᱚ, ᱩᱱᱠᱩ ᱠᱤᱨᱤᱧ ᱠᱟᱛᱮ᱾ ᱚᱠᱚᱭᱟᱜ ᱥᱚᱠ ᱨᱮ ᱢᱮᱱᱟᱜᱼᱟ, ᱩᱱᱤ ᱩᱱᱤᱭᱟᱜ ᱜᱮ ᱡᱚᱢᱮᱜᱼᱟ ᱥᱮ, ᱦᱚᱲ ᱢᱟ ᱵᱟᱭ ᱜᱚᱡᱮᱫ ᱠᱚᱣᱟ ᱥᱮ᱾ ᱟᱯᱮ ᱡᱮᱢᱛᱤ ᱢᱤᱫᱴᱤᱡ ᱮᱸᱜᱟᱛ ᱠᱷᱚᱱᱟᱜ ᱦᱚᱯᱚᱱ ᱴᱩᱣᱟᱹᱨ ᱠᱟᱛᱮ ᱡᱮᱦᱮᱛᱩ ᱛᱚᱣᱟ ᱯᱮ ᱧᱩ ᱫᱟᱲᱮᱭᱟᱜ ᱠᱟᱱᱟ, ᱚᱱᱠᱟ ᱜᱮ ᱚᱱᱟ ᱫᱚ ᱯᱟᱯ ᱫᱚ ᱵᱟᱝ ᱠᱟᱱᱟ ᱥᱮ᱾ ᱟᱞᱮ ᱦᱚᱸ ᱚᱱᱠᱟ ᱜᱮ ᱛᱚᱞᱮ ᱡᱚᱢᱮᱜᱼᱟ ᱞᱮ᱾ ᱰᱤᱯᱷᱟᱨᱮᱱᱴ ᱫᱚ ᱪᱮᱫ ᱛᱟᱦᱮᱸᱭᱮᱱᱟ? ᱟᱯᱮ ᱠᱷᱟᱱ ᱫᱚ, ᱢᱟᱱᱮ, ᱱᱚᱣᱟ ᱠᱷᱟᱱ ᱫᱚ ᱠᱨᱟᱭᱤᱢ ᱦᱩᱭᱩᱜ ᱠᱟᱱᱟ, ᱟᱯᱮᱭᱟᱜ ᱫᱚ ᱠᱨᱟᱭᱤᱢ ᱵᱟᱝ ᱦᱩᱭᱩᱜ ᱠᱟᱱᱟ᱾ ᱟᱨ ᱢᱮᱱ ᱯᱚᱭᱮᱱᱴ ᱠᱟᱛᱷᱟ, ᱟᱹᱞᱤᱧ ᱞᱤᱧ ᱡᱮᱛᱮ ᱞᱤᱧ ᱧᱮᱞ ᱟᱠᱟᱫ ᱞᱤᱧ ᱫᱟᱬᱟ ᱠᱟᱛᱮ, ᱪᱷᱟᱹᱛᱤᱠ ᱴᱚᱞᱟ ᱨᱮ ᱧᱮᱞ ᱠᱚᱯᱮ, ᱡᱮᱦᱮᱛᱩ ᱟᱠᱚ, ᱢᱟᱱᱮ, ᱮᱸᱜᱟᱛ ᱠᱷᱚᱱᱟᱜ ᱦᱚᱯᱚᱱ ᱥᱟᱦᱟ ᱠᱟᱛᱮ ᱛᱚᱣᱟ ᱡᱮᱦᱮᱛᱩ ᱠᱚ ᱧᱩᱭᱮᱫᱼᱟ, ᱩᱱᱠᱩ ᱴᱚᱞᱟ ᱨᱮ ᱧᱮᱞ ᱠᱚᱯᱮ, ᱢᱟᱱᱮ, ᱮᱠᱷᱮᱱ ᱥᱚᱸᱰᱚ ᱠᱚ ᱡᱟᱱᱟᱢᱚᱜᱼᱟ, ᱚᱱᱟ ᱦᱚᱸ ᱠᱟᱡᱟᱠ ᱠᱩᱡᱟᱹ ᱥᱚᱸᱰᱚ ᱡᱟᱱᱟᱢᱚᱜᱼᱟ ᱠᱚ᱾ ᱟᱨ ᱡᱟᱱᱟᱢ ᱠᱟᱛᱮ, ᱢᱟᱱᱮ, ᱟᱠᱚᱣᱟᱜ ᱪᱟᱥ ᱦᱤᱨᱛᱤ ᱠᱚ ᱱᱚᱝᱠᱟ ᱠᱚ ᱡᱚᱢ ᱛᱟᱠᱚᱣᱟ ᱠᱚ, ᱢᱟᱱᱮ, ᱫᱤᱱ ᱜᱮᱠᱚ ᱡᱚᱢᱟ ᱠᱚ, ᱥᱚᱠᱛᱚ ᱠᱚ ᱡᱚᱢ ᱛᱟᱠᱚᱣᱟ ᱠᱚ, ᱠᱷᱮᱛᱤ ᱛᱟᱠᱚᱣᱟ ᱠᱚ᱾ ᱢᱟᱱᱮ, ᱱᱩᱭ ᱱᱚᱝᱠᱟᱛᱮ ᱠᱚᱥᱴᱚ ᱠᱟᱛᱮ, ᱦᱟᱹᱱᱤ ᱦᱟᱱᱠᱟᱛᱮ ᱠᱚᱥᱴᱚ ᱮᱢᱟᱭ ᱠᱟᱱᱟ᱾ ᱥᱮᱢᱯᱩᱞ ᱜᱮᱭᱟ, ᱨᱩᱣᱟᱹᱲ ᱫᱚ ᱨᱩᱣᱟᱹᱲ ᱠᱟᱱᱟ, ᱵᱟᱝ ᱨᱩᱣᱟᱹᱲ ᱠᱟᱱᱟ ᱠᱟᱛᱷᱟ ᱫᱚ ᱵᱟᱝ ᱠᱟᱱᱟ᱾ ᱪᱚᱞᱚ, ᱟᱫᱚ ᱱᱚᱣᱟ ᱵᱷᱤᱰᱤᱭᱳ ᱨᱮ ᱟᱹᱰᱤ ᱜᱟᱱ ᱠᱟᱛᱷᱟ ᱞᱤᱧ ᱞᱟᱹᱭ ᱠᱮᱜᱼᱟ ᱞᱤᱧ᱾ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱢᱟ ᱵᱟᱹᱞᱤᱧ ᱵᱩᱡᱷᱟᱹᱣᱟ᱾ ᱴᱷᱤᱠᱟᱜ ᱞᱤᱧ ᱞᱟᱹᱭ ᱠᱮᱜᱼᱟ ᱥᱮ ᱵᱷᱩᱞᱟᱜ ᱞᱤᱧ ᱞᱟᱹᱭ ᱠᱮᱜᱼᱟ, ᱚᱱᱟ ᱟᱹᱞᱤᱧ ᱵᱟᱹᱞᱤᱧ ᱵᱟᱲᱟᱭᱟ᱾ ᱡᱮᱦᱮᱛᱩ ᱟᱹᱞᱤᱧ ᱞᱤᱧ ᱚᱱᱩᱵᱷᱚᱵᱮᱜᱼᱟ ᱱᱚᱜᱼᱚ ᱱᱚᱝᱠᱟ, ᱟᱹᱞᱤᱧᱟᱜ ᱚᱱᱩᱵᱷᱚᱵ ᱞᱤᱧ ᱞᱟᱹᱭ ᱠᱮᱜᱼᱟ ᱞᱤᱧ, ᱟᱯᱮᱭᱟᱜ ᱚᱱᱩᱵᱷᱚᱵ ᱟᱯᱮ ᱚᱠᱟ ᱞᱮᱠᱟ ᱯᱮ ᱵᱩᱡᱷᱟᱹᱣᱮᱜᱼᱟ ᱯᱮ, ᱚᱱᱟ ᱫᱚ ᱠᱚᱢᱮᱱᱴ ᱫᱟᱨᱟᱭ ᱛᱮᱜᱮ ᱞᱟᱹᱭ ᱛᱟᱵᱚᱱ ᱯᱮ᱾ ᱟᱨ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱥᱟᱵᱥᱠᱨᱟᱭᱤᱵ ᱠᱟᱜ ᱯᱮ᱾ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱛᱮ ᱟᱹᱞᱤᱧᱟᱜ ᱤᱭᱩᱴᱩᱵᱽ ᱪᱮᱱᱮᱞ ᱥᱟᱵᱥᱠᱨᱟᱭᱤᱵ ᱫᱚᱦᱚ ᱠᱟᱜ ᱛᱟᱵᱚᱱ ᱯᱮ ᱟᱨ ᱡᱟᱹᱥᱛᱤ ᱠᱷᱚᱱᱟᱜ ᱡᱟᱹᱥᱛᱤ ᱥᱮᱭᱟᱨ ᱠᱟᱛᱮ ᱥᱟᱵᱥᱠᱨᱟᱭᱤᱵ ᱠᱟᱜ ᱛᱟᱹᱞᱤᱧ ᱯᱮ᱾